ᱦᱳ, ᱟᱪᱪᱷᱟ ᱵᱟᱹᱵᱩ, ᱟᱹᱰᱤ ᱵᱟᱜᱚᱢ ᱡᱩᱞᱩᱯ ᱮᱱ ᱫᱚ ᱱᱚᱣᱟ ᱢᱟ, ᱱᱩᱠᱩ ᱧᱤᱫᱤᱨ ᱠᱚ ᱡᱚᱢ ᱟᱠᱟᱫ ᱢᱮ ᱞᱮᱠᱟ ᱡᱩᱞᱩᱯ ᱮᱱᱟ᱾ ᱢᱤᱫ ᱫᱷᱟᱨᱮ ᱫᱚ ᱟᱨ ᱢᱤᱫ ᱫᱷᱟᱨᱮ ᱫᱚ ᱱᱟᱦᱟᱜ ᱩᱵ ᱢᱮᱱᱟᱜ ᱜᱮᱛᱟᱢᱟ᱾ ᱱᱚᱣᱟ ᱫᱚ ᱱᱟᱦᱟᱜ ᱪᱮᱫ ᱠᱚᱴᱤᱝ ᱢᱟᱥᱮ? ᱱᱮᱛᱟᱨ ᱢᱚᱰᱮᱞ ᱴᱮᱠᱱᱤᱠᱮᱞ ᱠᱚᱴᱤᱝ᱾ ᱪᱮᱫ ᱴᱮᱠᱱᱤᱠᱮᱞ? ᱪᱮᱫ ᱧᱩᱛᱩᱢ ᱫᱚ ᱪᱮᱫ ᱱᱚᱣᱟ ᱫᱚ? ᱧᱩᱛᱩᱢ ᱵᱟᱹᱴᱤ ᱦᱟᱹᱨᱩᱵ᱾ ᱵᱟᱹᱴᱤ ᱦᱟᱹᱨᱩᱵᱟ? ᱦᱳᱭ᱾ ᱵᱟᱹᱴᱤ ᱦᱟᱹᱨᱩᱵ ᱢᱟ ᱚᱱᱟ ᱢᱟᱠᱚ ᱵᱮᱞᱟ ᱠᱟᱴᱤᱝ ᱠᱚ ᱢᱮᱱ ᱛᱟᱦᱮᱸᱫ ᱫᱤᱠᱩ ᱛᱮ᱾ ᱚᱱᱟ ᱵᱮᱞᱟ ᱠᱟᱴᱤᱝ ᱫᱚ ᱱᱚᱝᱠᱟ ᱛᱮ, ᱱᱚᱝᱠᱟ ᱛᱮ, ᱱᱚᱝᱠᱟ ᱛᱮ ᱤᱭᱟᱹ ᱱᱚᱣᱟ ᱠᱚᱞᱤ ᱛᱮᱫ ᱜᱚᱰᱟᱣ ᱠᱚᱜᱼᱟ᱾ ᱱᱚᱣᱟ ᱫᱚ ᱦᱟᱸᱜ ᱯᱷᱮᱨ ᱱᱚᱣᱟ ᱫᱚ ᱥᱮ ᱱᱟᱣᱟ ᱥᱴᱟᱭᱤᱞ ᱱᱮᱛᱟᱨᱟᱜ? ᱦᱳᱭ, ᱱᱮᱛᱟᱨᱟᱜ ᱥᱴᱟᱭᱤᱞ ᱱᱚᱣᱟ ᱫᱚ᱾ ᱯᱟᱹᱦᱤᱞ ᱛᱟᱦᱮᱸ ᱠᱟᱱᱟ ᱢᱤᱛᱷᱩᱱ ᱥᱴᱟᱭᱤᱞ, ᱚᱢᱤᱛᱟᱵᱷ ᱵᱚᱪᱪᱚᱱ ᱥᱴᱟᱭᱤᱞ, ᱦᱤᱨᱳ ᱥᱴᱟᱭᱤᱞ, ᱦᱤᱯᱤ ᱠᱟᱴᱤᱝ᱾ ᱱᱚᱣᱟ ᱫᱚ ᱱᱮᱛᱟᱨᱟᱜ ᱠᱚᱴᱤᱝ ᱟᱫᱚ᱾ ᱱᱮᱛᱟᱨᱟᱜ ᱠᱚᱴᱤᱝ ᱵᱟᱝ? ᱱᱟᱛᱮ, ᱱᱟᱛᱮ, ᱱᱟᱛᱮ ᱢᱟᱥᱮ᱾ ᱱᱚᱛᱮ ᱦᱚᱸ ᱠᱚᱴᱤᱝ ᱠᱟᱱᱟ᱾ ᱦᱳ᱾ ᱱᱟᱛᱮ ᱫᱚ ᱯᱩᱨᱟᱹ ᱯᱞᱮᱱ ᱜᱮᱭᱟ, ᱦᱮᱸ? ᱟᱪᱪᱷᱟ᱾ ᱚᱲᱟᱜ ᱛᱟᱹᱵᱤᱱ ᱫᱚ ᱚᱠᱟᱨᱮ? ᱡᱚᱡᱚᱰᱤ᱾ ᱡᱚᱡᱚᱰᱤ, ᱟᱪᱪᱷᱟ᱾ ᱪᱮᱫ ᱵᱤᱱ ᱠᱟᱹᱢᱤ ᱠᱟᱱᱟ? ᱠᱟᱹᱢᱤ ᱫᱚ ᱵᱟᱹᱞᱤᱧ ᱠᱟᱹᱢᱤ ᱵᱟᱲᱟᱭᱟ, ᱚᱞᱚᱜ ᱠᱟᱱᱟᱞᱤᱧ᱾ ᱚᱠᱟ ᱨᱮᱵᱤᱱ ᱚᱞᱚᱜ ᱠᱟᱱᱟ? ᱱᱚᱣᱟ ᱥᱩᱨ ᱨᱮᱜᱮ᱾ ᱚᱠᱟ ᱥᱠᱩᱞ ᱨᱮ? ᱜᱚᱧᱡᱽᱫᱚᱨᱯᱩᱨ᱾ ᱚ, ᱱᱤᱛᱚᱜ ᱢᱟ ᱞᱚᱠᱰᱟᱣᱩᱱ ᱠᱟᱱᱟ ᱵᱟᱝ? ᱞᱚᱠᱰᱟᱣᱩᱱ ᱠᱷᱟᱹᱛᱤᱨ ᱛᱮ ᱟᱨᱦᱚᱸ ᱠᱚᱴᱤᱝ ᱵᱟᱲᱟ ᱦᱟᱛᱟᱲᱚᱜ ᱠᱟᱛᱷᱟ ᱵᱟᱝ? ᱟᱫᱚ ᱢᱟᱥᱴᱟᱨ ᱠᱚ ᱠᱩᱞᱤ ᱵᱤᱱ ᱠᱷᱟᱱ ᱫᱚ ᱪᱮᱫ ᱵᱤᱱ ᱞᱟᱹᱭ ᱟᱠᱚᱣᱟ? ᱱᱤᱛᱚᱜ ᱚᱢᱚᱱᱚᱜᱼᱟ ᱦᱟᱸᱜ ᱩᱵ ᱠᱚ᱾ ᱚᱢᱚᱱᱚᱜᱼᱟ ᱤᱱᱟᱹ ᱛᱚ ᱵᱟᱝ? ᱦᱮᱸ᱾ ᱟᱪᱪᱷᱟ, ᱟᱹᱰᱤ ᱵᱷᱟᱹᱜᱤ ᱵᱷᱟᱹᱜᱤ ᱠᱟᱛᱷᱟ᱾ ᱪᱮᱫ ᱛᱟᱢ ᱧᱩᱛᱩᱢ ᱫᱚ ᱵᱟᱹᱵᱩ? ᱵᱷᱤᱢᱟ ᱪᱚᱨᱚᱱ ᱴᱩᱰᱩ᱾ ᱵᱷᱤᱢᱟ ᱪᱚᱨᱚᱱ ᱴᱩᱰᱩ᱾ ᱟᱹᱰᱤ ᱟᱹᱰᱤ ᱥᱟᱨᱦᱟᱣ ᱜᱮ᱾ ᱛᱚ ᱢᱟ ᱛᱚᱵᱮ᱾ ᱦᱮᱸ᱾